ᱛᱟᱵᱚᱱ ᱯᱮᱥᱮ, ᱱᱩᱜᱼᱩ ᱱᱩᱭ ᱪᱤᱞᱤ ᱦᱟᱹᱠᱩ ᱠᱟᱱᱟᱭ? ᱱᱩᱜᱼᱩ ᱱᱩᱭ ᱦᱟᱹᱠᱩ ᱤᱫᱤ ᱦᱩᱭᱱᱟ ᱱᱤᱛᱚᱜ ᱫᱚ᱾ ᱚ, ᱴᱷᱤᱠ ᱜᱮᱭᱟ, ᱱᱩᱭ ᱦᱩᱭ ᱠᱟᱱᱟ ᱚᱱᱤᱞ ᱢᱮᱱᱮᱡᱟᱨ᱾ ᱟᱫᱚ ᱚᱠᱚᱭᱟ? ᱛᱚ ᱱᱚᱰᱮ ᱱᱟᱜ ᱥᱚᱲᱮ ᱤᱫᱤ ᱦᱩᱭ ᱠᱟᱱᱟ, ᱦᱚᱞᱟ ᱵᱟᱭ ᱦᱮᱡ ᱦᱩᱭ ᱫᱟᱲᱮ ᱞᱮᱱᱟ᱾ ᱥᱟᱱᱟᱢ ᱫᱟᱫᱟ ᱠᱚ, ᱫᱟᱹᱭ ᱠᱚ ᱛᱟᱵᱚᱱ, ᱡᱚᱛᱚ ᱜᱮ ᱥᱟᱹᱜᱩᱱ ᱫᱟᱨᱟᱢ ᱢᱤᱫᱴᱮᱱ ᱱᱚᱣᱟ ᱵᱷᱤᱰᱤᱭᱳ ᱨᱮ᱾ ᱟᱨ ᱤᱧ ᱫᱚᱧ ᱞᱟᱸᱜᱟ ᱪᱟᱵᱟ ᱟᱠᱟᱱᱟ᱾ ᱤᱧ ᱫᱚ ᱫᱟᱹᱲᱤᱧ ᱪᱟᱞᱟᱣ ᱞᱮᱱᱟ ᱦᱮᱞᱟ, ᱟᱨ ᱫᱟᱹᱲ ᱵᱟᱲᱟ ᱧᱚᱜ ᱠᱟᱛᱮ ᱦᱮᱡ ᱠᱟᱛᱮ ᱚᱸᱰᱮ ᱜᱮ ᱣᱟᱨᱢ ᱵᱟᱲᱟ ᱠᱟᱛᱮ ᱟᱯᱮ ᱥᱮᱫ ᱛᱮᱞᱤᱧ ᱯᱷᱳᱱᱟᱫ ᱠᱤᱱᱟ, ᱢᱮᱛᱟᱠᱤᱱ ᱠᱟᱹᱱᱟᱹᱧ ᱚᱱᱟ ᱥᱟᱢᱟᱱ ᱠᱚ ᱟᱹᱜᱩᱣᱟᱹᱧ ᱵᱤᱱ᱾ ᱟᱨ ᱟᱹᱠᱤᱱ ᱫᱚ ᱱᱟᱦᱟᱜ ᱠᱤᱱ ᱛᱟᱲᱟᱢ ᱵᱟᱲᱟ ᱧᱚᱜᱟ ᱯᱟᱞᱮᱱ᱾ ᱚᱱᱟ ᱦᱚᱸᱠᱤᱱ ᱟᱹᱜᱩ ᱦᱚᱴᱚ ᱟᱹᱫᱤᱧᱟ᱾ ᱟᱨ ᱥᱟᱠᱤᱨᱟ ᱫᱚ ᱱᱚᱝᱠᱟ ᱦᱮᱡ ᱟᱠᱟᱱᱟ᱾ ᱨᱩᱣᱟᱹᱲᱟᱢ? ᱪᱮᱫᱟᱜ? ᱞᱟᱹᱭ ᱢᱮ ᱪᱮᱫᱟᱜ? ᱪᱮᱫᱟᱜ ᱦᱚᱸ ᱵᱟᱝ᱾ ᱨᱩᱣᱟᱹᱲ ᱠᱟᱱᱟ ᱦᱮᱞᱟ, ᱟᱹᱰᱤ ᱵᱟᱡᱮ ᱫᱷᱚᱠᱟᱧ ᱮᱢᱟᱫᱤᱧᱟ᱾ ᱟᱨ ᱪᱷᱚ, ᱫᱟᱜ ᱮ ᱵᱚᱱᱫ ᱠᱮᱫ ᱫᱚ᱾ ᱛᱩᱫ ᱛᱟᱞᱟᱝ ᱢᱮ᱾ ᱦᱚᱨᱚᱜ ᱠᱟᱜ ᱜᱮᱭᱟᱢ᱾ ᱫᱩ ᱛᱚᱵᱮ ᱱᱚᱰᱮ ᱫᱟᱹᱲ ᱢᱮ ᱫᱚ ᱦᱟᱸᱰᱮ ᱫᱷᱟᱹᱵᱤᱡ ᱫᱚ᱾ ᱵᱩᱴ ᱠᱚᱢᱟ ᱵᱟᱢ ᱦᱚᱨᱚᱜ ᱞᱟᱜ ᱫᱚ᱾ ᱟᱨ ᱚᱱᱠᱟ ᱜᱮ ᱫᱟᱹᱲ ᱠᱮᱜᱼᱟᱭ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱠᱟᱹᱢᱤ ᱫᱚ ᱟᱹᱰᱤ ᱜᱟᱱ ᱢᱮᱱᱟᱜ ᱛᱟᱵᱚᱱᱟ ᱦᱮᱞᱟ᱾ ᱵᱟᱹᱫᱽ ᱦᱚᱸ ᱠᱟᱹᱴᱤᱡ ᱥᱤ ᱧᱚᱜ ᱦᱩᱭᱩᱜᱼᱟ, ᱟᱨ ᱥᱤ ᱵᱟᱹᱫᱽ ᱦᱚᱸ ᱧᱮᱞ ᱧᱚᱜ ᱦᱩᱭᱩᱜᱼᱟ, ᱟᱨ ᱠᱟᱹᱢᱤ ᱦᱚᱸ ᱫᱟᱨᱮ ᱜᱮᱫ ᱦᱚᱸ ᱩᱴᱷᱟᱹᱣ ᱦᱩᱭᱩᱜᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱟᱯᱮ ᱦᱤᱞᱳᱜ ᱱᱟᱦᱟᱜ ᱪᱮᱫ ᱟᱭᱴᱮᱢ ᱟᱠᱟᱫᱼᱟ? ᱥᱮᱱ ᱫᱚ ᱫᱟᱜ ᱢᱟᱹᱰᱤ ᱟᱠᱟᱫᱼᱟᱭ ᱵᱟᱝ ᱫᱚ᱾ ᱫᱤᱱ ᱜᱮ ᱨᱚᱦᱚᱲ ᱫᱟᱠᱟ ᱡᱚᱢ ᱡᱚᱢ ᱛᱮ ᱵᱮᱥ ᱵᱟᱭ ᱵᱩᱡᱷᱟᱹᱣ ᱞᱮᱱᱟ᱾ ᱦᱳ ᱴᱷᱤᱠ ᱜᱮᱭᱟ ᱛᱟᱯᱮ, ᱟᱫᱚ ᱪᱮᱫ ᱤᱧ ᱱᱚᱣᱟ ᱠᱚᱨᱮᱧ ᱠᱚᱨᱟᱣ ᱞᱮᱜᱮ᱾ ᱛᱚ ᱯᱨᱮᱠᱴᱤᱥ ᱠᱚ ᱪᱟᱵᱟ ᱠᱟᱛᱮ ᱚᱲᱟᱜ ᱥᱮᱱ ᱦᱮᱡ ᱦᱩᱭ ᱠᱟᱱᱟ, ᱟᱨ ᱟᱯᱮ ᱦᱤᱞᱤ ᱟᱨ ᱥᱟᱠᱤᱨᱟ ᱫᱚᱠᱤᱱ ᱫᱟᱹᱛᱟᱹᱱᱤᱜ ᱠᱟᱱᱟ᱾ ᱟᱯᱮ ᱦᱤᱞᱤ ᱫᱟᱹᱛᱟᱹᱱᱤᱜ ᱠᱟᱱᱟ, ᱟᱨ ᱱᱟᱰᱮ ᱥᱟᱠᱤᱨᱟ ᱫᱚ ᱵᱟᱢ ᱫᱟᱹᱛᱟᱹᱱᱤᱜᱼᱟ ᱵᱟᱝ ᱪᱚ? ᱦᱮᱸ? ᱥᱚᱲᱮ ᱱᱟᱦᱟᱜ ᱞᱮ ᱡᱚᱢᱟ ᱟᱞᱮ ᱫᱚ᱾ ᱟᱨ ᱦᱚᱞᱟ ᱱᱟᱦᱟᱜ ᱤᱧ ᱢᱟ ᱥᱚᱲᱮ ᱡᱚᱢ ᱵᱟᱹᱧ ᱪᱟᱞᱟᱣ ᱠᱟᱱᱟ, ᱚᱱᱟ ᱥᱚᱲᱮ ᱠᱮᱫ ᱫᱚᱞᱮ ᱦᱚᱞᱟ, ᱟᱨ ᱤᱧ ᱫᱚ ᱵᱟᱹᱧ ᱪᱟᱞᱟᱣ ᱞᱮᱱᱟ, ᱪᱮᱫᱟᱜ ᱥᱮ ᱛᱮᱦᱮᱧ ᱥᱮᱛᱟᱜ ᱪᱟᱞᱟᱣ ᱦᱩᱭ ᱠᱚᱜᱼᱟ ᱨᱟᱱᱤᱝ, ᱢᱟᱱᱮ ᱡᱮᱢᱚᱱ 12ᱴᱟ ᱜᱩᱰᱟᱹᱜᱼᱟ ᱦᱮᱞᱟ, ᱚᱱᱟᱛᱤᱧ ᱢᱮᱱᱮᱫᱼᱟ ᱵᱟᱭ ᱪᱟᱞᱟᱣ ᱦᱩᱭᱩᱜᱼᱟ, ᱪᱮᱫᱟᱜ ᱥᱮ ᱜᱩᱴᱟᱹ 2ᱴᱟ ᱛᱤᱱᱟᱹᱜ 3 ᱜᱷᱚᱱᱴᱟ ᱜᱟᱱ ᱜᱮᱢ ᱡᱟᱹᱯᱤᱫᱟ, ᱥᱮᱛᱟᱜᱚᱜᱼᱟ ᱤᱱᱟᱹ ᱠᱷᱟᱱ ᱜᱮ᱾ ᱟᱫᱚ ᱥᱟᱨᱮᱡ ᱟᱠᱟᱱ ᱜᱮᱭᱟ ᱯᱟᱞᱮ, ᱩᱱᱤ ᱢᱮᱱᱮᱡᱟᱨ ᱛᱟᱞᱮ ᱢᱟ ᱯᱷᱳᱱ ᱵᱟᱭ ᱨᱤᱥᱤᱵᱷ ᱮᱜᱼᱟ, ᱩᱱᱤ ᱜᱮ ᱥᱚᱲᱮᱧ ᱟᱹᱜᱩ ᱧᱚᱜ ᱦᱚᱪᱚ ᱠᱮᱭᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱤᱧ ᱫᱚ ᱦᱚᱞᱟᱱᱟᱜ ᱵᱷᱤᱰᱤᱭᱳᱧ ᱮᱰᱤᱴ ᱧᱚᱜᱟ, ᱟᱨ ᱴᱟᱭᱤᱢ ᱛᱟᱵᱚᱱ ᱫᱚ ᱱᱟᱦᱟᱜ ᱟᱵᱚ 5ᱴᱟ ᱨᱮ ᱵᱷᱤᱰᱤᱭᱳ ᱵᱚᱱ ᱟᱯᱞᱳᱰᱟ ᱦᱮᱞᱟ, ᱥᱟᱢ 5 ᱵᱟᱡᱮ, ᱢᱟᱱᱮ ᱱᱟᱦᱟᱜ ᱟᱹᱭᱩᱵ ᱵᱮᱲᱟ 5ᱴᱟ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱤᱧ ᱫᱚ ᱵᱷᱤᱰᱤᱭᱳ ᱮᱰᱤᱴ ᱠᱟᱹᱴᱤᱡ ᱤᱧ ᱪᱟᱹᱞᱩ ᱪᱷᱩᱴᱟᱹᱣ ᱞᱮᱱ ᱜᱮ᱾ ᱟᱨ ᱫᱟᱜᱮᱜᱼᱟ ᱱᱤᱛᱚᱜ ᱫᱚ ᱱᱟᱦᱟᱜ ᱡᱷᱤᱯᱤᱨ ᱡᱷᱤᱯᱤᱨ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱤᱧ ᱫᱚ ᱱᱟᱥᱮᱱᱟᱜ ᱞᱚᱦᱚᱫ ᱪᱟᱵᱟ ᱟᱠᱟᱱ ᱛᱟᱵᱚᱱᱟ᱾ ᱟᱨ ᱴᱷᱤᱠ ᱜᱮᱭᱟ ᱦᱮᱞᱟ, ᱵᱷᱤᱰᱤᱭᱳ ᱠᱚ ᱠᱟᱹᱴᱤᱡ ᱤᱧ ᱮᱰᱤᱴ ᱵᱟᱲᱟ ᱧᱚᱜ ᱞᱮᱜᱮ, ᱛᱟᱨᱯᱚᱨᱮ ᱱᱟᱦᱟᱜ ᱵᱟᱹᱫᱽ ᱥᱮᱱ ᱛᱮᱦᱮᱧ ᱫᱚᱞᱟᱝ ᱪᱟᱞᱟᱜᱼᱟ ᱥᱮ? ᱫᱤᱱ ᱜᱤᱧ ᱱᱮᱰᱟ ᱟᱭ ᱠᱟᱱ ᱠᱷᱟᱱ ᱜᱮ ᱟᱯᱮ ᱦᱤᱞᱤ ᱟᱫᱚᱭ ᱞᱟᱹᱭᱟ, "ᱦᱮᱸ ᱪᱚᱝ᱾" ᱛᱚ ᱴᱷᱤᱠ ᱜᱮᱭᱟ, ᱟᱨ ᱠᱟᱹᱢᱤ ᱠᱚ ᱛᱮᱦᱮᱧ ᱢᱟ ᱫᱟᱨᱮ ᱜᱮᱫ ᱠᱚ ᱢᱮᱱᱟᱜᱼᱟ ᱱᱟᱦᱟᱜ᱾ ᱱᱚᱰᱮ ᱱᱟᱦᱟᱜ ᱟᱯᱮ ᱦᱤᱞᱤ ᱛᱟᱠᱚ ᱤᱱᱴᱟᱨᱵᱷᱤᱭᱩ ᱵᱚᱱ ᱤᱫᱤ ᱛᱟᱠᱚᱣᱟ ᱦᱮᱞᱟ᱾ ᱪᱮᱫ ᱞᱮᱠᱟ ᱨᱟᱛ ᱧᱮᱞ ᱠᱚᱠᱚ ᱪᱟᱞᱟᱜ ᱠᱟᱱᱟ ᱥᱮ ᱵᱟᱝᱟ, ᱟᱨ ᱟᱯᱮ ᱫᱚᱯᱮ ᱦᱤᱡᱩᱜ ᱠᱟᱱᱟ ᱥᱮ ᱵᱟᱹᱨᱯᱟᱫᱟ, ᱟᱨ ᱠᱚᱢᱮᱱᱴ ᱯᱮ ᱦᱮᱞᱟ᱾ ᱟᱪᱪᱷᱟ, ᱢᱟᱹᱭ ᱵᱤᱴᱤ ᱠᱚ, ᱟᱭᱳ ᱦᱚᱲ ᱠᱚ, ᱪᱮᱫ ᱞᱮᱠᱟ, ᱛᱤᱱᱟᱹᱜ ᱜᱟᱱ ᱯᱮ ᱠᱟᱹᱢᱤ ᱡᱟᱣᱨᱟ ᱟᱠᱟᱜᱼᱟ? 10ᱴᱤ᱾ 10ᱴᱤ ᱯᱮ ᱠᱟᱹᱢᱤ ᱡᱟᱣᱨᱟ ᱟᱠᱟᱜᱼᱟ᱾ ᱟᱨ ᱱᱩᱠᱩ ᱫᱚ ᱫᱟᱠᱟ ᱠᱚ ᱫᱟᱹᱛᱟᱹᱱᱤ ᱵᱟᱲᱟ ᱠᱟᱛᱮ ᱱᱚᱰᱮ ᱠᱚ ᱫᱩᱲᱩᱵ ᱵᱟᱲᱟ ᱟᱠᱟᱱᱟ᱾ ᱟᱹᱛᱩ ᱫᱤᱥᱚᱢ ᱨᱮᱢᱟ ᱱᱚᱜᱼᱚ ᱱᱚᱝᱠᱟ ᱫᱟᱜ ᱵᱟᱲᱟ ᱟᱠᱟᱫ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱨ ᱟᱫᱷᱟᱱ ᱠᱚᱫᱚ ᱵᱟᱹᱫᱽ ᱠᱚᱠᱚ ᱪᱟᱞᱟᱜ ᱠᱟᱱᱟ᱾ ᱪᱟᱵᱟ ᱠᱮᱜᱼᱟ ᱯᱮ ᱴᱷᱩᱲᱤ ᱟᱯᱮ? ᱪᱟᱵᱟ ᱟᱠᱟᱫ ᱵᱟᱝᱟ, ᱦᱟᱱᱮ ᱡᱚᱡᱚᱰᱤ ᱥᱮᱫ ᱢᱮᱱᱟᱜ ᱜᱮᱭᱟ, ᱚᱱᱛᱮ ᱟᱹᱣᱨᱤ ᱪᱟᱵᱟᱜᱼᱟ, ᱚᱱᱛᱮ ᱫᱟᱜ᱾ ᱟᱨ ᱟᱯᱮ ᱦᱤᱞᱤ, ᱟᱢ ᱪᱟᱵᱟ ᱟᱠᱟᱫ ᱟᱢ ᱥᱮ ᱵᱟᱝ? ᱤᱧ ᱟᱹᱣᱨᱤ ᱪᱟᱵᱟᱭᱟ᱾ ᱦᱟᱱᱛᱮ ᱢᱮᱱᱟᱜ ᱜᱮᱭᱟ, ᱱᱚᱛᱮ ᱢᱟ ᱪᱟᱵᱟ ᱟᱠᱟᱱᱟ ᱦᱟᱱᱛᱮ᱾ ᱟᱨ ᱨᱟᱛ ᱧᱮᱞ ᱫᱚ ᱪᱮᱫ ᱞᱮᱠᱟ, ᱪᱟᱞᱟᱜ ᱟᱹᱵᱤᱱ ᱥᱮ ᱵᱟᱝᱟ? ᱚᱱᱟᱜᱮ ᱱᱚᱰᱮ ᱢᱤᱴᱤᱝ ᱵᱟᱲᱟ ᱦᱩᱭᱩᱜ ᱠᱟᱱᱟ᱾ ᱪᱮᱫ ᱩᱱᱤ ᱛᱤᱱᱟᱹᱜ ᱯᱩᱭᱥᱟᱹ ᱠᱮᱫ ᱠᱟᱹᱢᱤ ᱛᱮ? ᱯᱩᱭᱥᱟᱹ ᱟᱠᱟᱫ ᱜᱮᱭᱟ ᱰᱷᱮᱨ ᱰᱷᱮᱨ᱾ ᱯᱩᱭᱥᱟᱹ ᱟᱠᱟᱫ ᱜᱮᱭᱟᱹᱧ᱾ ᱨᱟᱛ ᱧᱮᱞ ᱵᱟᱢ ᱪᱟᱞᱟᱜᱼᱟ? ᱪᱟᱞᱟᱜ ᱟᱹᱧ, ᱵᱟᱹᱧ ᱪᱟᱞᱟᱜᱼᱟ᱾ ᱮ ᱵᱷᱟᱭ, ᱱᱮᱛᱟᱨ ᱨᱮᱜᱮ ᱡᱟᱦᱟᱸ ᱫᱟᱬᱟᱱ ᱯᱮ, ᱵᱟᱠᱷᱟᱱ ᱚᱠᱟ ᱞᱮᱠᱟᱱ ᱡᱟᱶᱟᱭ ᱨᱮᱯᱮ ᱡᱟᱶᱟᱭᱚᱜᱼᱟ, ᱤᱫᱤ ᱦᱚᱸ ᱵᱟᱭ ᱤᱫᱤ ᱫᱟᱲᱮᱭᱟᱢᱟ, ᱥᱚᱠᱛᱚ ᱠᱟᱛᱷᱟ᱾ ᱟᱞᱚᱢ ᱞᱟᱹᱭᱟ ᱥᱟᱞᱟ, ᱪᱷᱤ, ᱫᱤᱱ ᱫᱚ ᱪᱮᱫ ᱞᱮᱠᱟᱧ ᱫᱟᱬᱟᱱ᱾ ᱩᱭᱦᱟᱹᱨᱟ᱾ ᱦᱳᱭ, ᱡᱟᱦᱟᱸ ᱴᱟᱭᱤᱢ ᱢᱮᱱᱟᱜ ᱨᱮᱜᱮ ᱮᱱᱡᱚᱭ ᱯᱮ᱾ ᱟᱨ ᱥᱚᱱᱟ ᱠᱚ ᱟᱞᱚ ᱯᱮ ᱦᱚᱨᱚᱜ ᱤᱫᱤᱭᱟ, ᱠᱩᱢᱵᱽᱲᱩ ᱯᱮᱭᱟ ᱠᱚ ᱵᱟᱠᱷᱟᱱ᱾ ᱥᱚᱱᱟ ᱱᱟᱞᱟ ᱨᱩᱯᱟᱹ ᱢᱮᱱᱟᱜ ᱛᱟᱞᱮᱭᱟ, ᱟᱞᱮ ᱫᱚ ᱪᱮᱫ? ᱯᱟᱞᱮᱫ ᱢᱮᱱᱟᱜ ᱛᱟᱯᱮ ᱠᱷᱟᱱ᱾ ᱥᱚᱱᱟ ᱨᱩᱯᱟᱹ ᱠᱚ ᱵᱟᱹᱱᱩᱜ ᱛᱟᱞᱮᱭᱟ᱾ ᱴᱷᱤᱠ ᱜᱮᱭᱟ ᱛᱚᱵᱮ, ᱟᱨ ᱜᱤᱫᱽᱨᱟᱹ ᱠᱚ ᱛᱚᱞ ᱠᱟᱭ ᱢᱮ ᱦᱮᱞᱟ᱾ ᱟᱧᱪᱟᱨ ᱨᱮ ᱛᱚᱞ ᱠᱟᱭ ᱢᱮ, ᱟᱧᱪᱟᱨ ᱨᱮ᱾ ᱥᱟᱵ ᱠᱟᱭ ᱢᱮ, ᱵᱟᱠᱷᱟᱱ ᱜᱟᱯᱟ ᱫᱚ ᱟᱹᱰᱤ ᱵᱷᱤᱲᱚᱜ᱾ ᱨᱟᱛ ᱥᱮᱱ ᱫᱚ ᱢᱤᱫ ᱦᱚᱲ ᱯᱮ ᱫᱟᱬᱟ ᱵᱟᱲᱟᱭᱟ, ᱟᱫᱚ ᱯᱮ ᱨᱩᱣᱟᱹᱲ ᱦᱤᱡᱩᱜᱼᱟ ᱦᱟᱱᱟ ᱱᱟᱛᱮ ᱯᱟᱹᱨᱤ᱾ ᱜᱟᱯᱟ ᱱᱟᱦᱟᱜ ᱨᱟᱛ ᱧᱮᱞ ᱞᱮ ᱩᱴᱷᱟᱹᱜ ᱠᱟᱱᱟ, ᱚᱱᱮ ᱚᱱᱟ ᱜᱮᱞᱮ ᱢᱤᱴᱤᱝ ᱵᱟᱲᱟ ᱠᱮᱜᱼᱟ ᱦᱮᱞᱟ᱾ ᱟᱨ ᱚᱠᱚᱭ ᱠᱚ ᱱᱟᱦᱟᱜ ᱵᱟᱯᱮ ᱦᱤᱡᱩᱜ ᱠᱟᱱᱟ, ᱟᱞᱚᱯᱮ ᱟᱹᱲᱤᱥᱚᱜᱼᱟ᱾ ᱵᱟᱯᱮ ᱦᱤᱡᱩᱜ ᱠᱟᱱᱟ ᱛᱚ ᱪᱮᱫ ᱞᱮ ᱞᱟᱹᱭᱟ ᱢᱟᱥᱮ, ᱦᱤᱡᱩᱜ ᱟᱯᱮ ᱛᱚᱵᱮ ᱛᱚᱵᱚᱱ᱾ ᱚᱸᱰᱮ ᱫᱚ ᱮᱱᱮᱡ ᱨᱟᱹᱥᱠᱟᱹ ᱦᱩᱭᱩᱜ ᱠᱟᱱᱟ᱾ ᱦᱚᱸ, ᱮᱱᱮᱡ ᱟᱠᱚ᱾ ᱥᱟᱱᱛᱟᱲ ᱤᱭᱟᱹ ᱠᱚ ᱯᱩᱨᱟᱹ ᱰᱟᱹᱵᱩᱝ ᱰᱟᱹᱵᱩᱝ, ᱟᱨ ᱫᱟᱜ ᱠᱚ ᱯᱷᱚᱪᱠᱟᱨ ᱢᱟ ᱟᱨᱦᱚᱸ ᱰᱟᱹᱵᱩᱝ ᱰᱟᱹᱵᱩᱝ᱾ ᱚᱱᱟ ᱜᱮ᱾ ᱛᱚ ᱴᱷᱤᱠ ᱜᱮᱭᱟ ᱦᱮᱞᱟ᱾ ᱪᱮᱫ ᱞᱮᱠᱟ ᱟᱭᱴᱮᱢ ᱠᱚ, ᱫᱟᱠᱟ ᱩᱛᱩ ᱠᱚ ᱵᱟᱢ ᱮᱢᱚᱜᱼᱟ? ᱫᱟᱠᱟ ᱩᱛᱩ ᱫᱚ ᱟᱹᱰᱤ ᱥᱮᱛᱟᱜ 8ᱴᱟ ᱨᱮᱜᱮ ᱪᱮᱫ ᱩᱛᱩ? ᱚ, ᱟᱹᱰᱤ ᱥᱮᱛᱟᱜ 8ᱴᱟ ᱦᱩᱭᱩᱜ ᱠᱟᱱᱟ᱾ 7:30, 8ᱴᱟ ᱨᱮᱵᱚ ᱡᱚᱢᱟ᱾ 8ᱴᱟ ᱨᱮᱞᱮ ᱡᱚᱢᱟ ᱛᱚᱵᱮ᱾ ᱱᱤᱛᱚᱜ ᱫᱚ ᱫᱟᱠᱟ ᱠᱚᱞᱮ ᱡᱚᱢ ᱩᱴᱷᱟᱹᱣ ᱵᱟᱲᱟᱭᱮᱱᱟ ᱟᱨ ᱱᱤᱛᱚᱜ ᱫᱚ ᱦᱟᱸᱜ ᱫᱟᱠᱟ ᱞᱮ ᱡᱚᱢ ᱠᱮᱜᱼᱟ᱾ ᱟᱨ ᱱᱤᱛᱚᱜ ᱫᱚ ᱤᱧ ᱫᱚ ᱠᱟᱹᱢᱤ ᱱᱟᱜ ᱤᱧ ᱩᱴᱷᱟᱹᱜ ᱛᱟᱵᱚᱱᱟ, ᱠᱟᱹᱴᱤᱡ ᱡᱤᱨᱟᱹᱣ ᱵᱟᱲᱟ ᱧᱚᱜ ᱠᱟᱛᱮ ᱦᱮᱞᱟ ᱫᱟᱨᱮ ᱜᱮᱫ ᱱᱟᱜ ᱩᱴᱷᱟᱹᱣ ᱦᱩᱭᱩᱜᱼᱟ᱾ ᱟᱨ ᱴᱷᱤᱠ ᱜᱮᱭᱟ ᱛᱟᱵᱚᱱ, ᱚᱱᱟᱜᱮ᱾ ᱟᱨ ᱪᱮᱫ ᱫᱚ ᱚᱱᱟᱜᱮ᱾ ᱛᱮᱦᱮᱧ ᱫᱚ ᱢᱩᱱᱜᱟᱹ ᱟᱲᱟᱜ ᱞᱮ ᱩᱛᱩ ᱟᱠᱟᱫᱼᱟ ᱟᱨ ᱡᱟᱹᱯᱩᱫᱮᱜᱼᱟ, ᱡᱟᱹᱯᱩᱫ ᱦᱚᱸ᱾ ᱨᱤᱢᱤᱞ ᱠᱚᱯᱮ ᱧᱮᱞ ᱫᱟᱲᱮᱭᱟᱜ ᱜᱮᱭᱟ᱾ ᱜᱚᱴᱟ ᱫᱤᱥᱚᱢ ᱜᱮ ᱯᱟᱞᱮ ᱫᱟᱜᱮᱫ ᱛᱟᱵᱚᱱᱟ, ᱥᱮ ᱪᱮᱫ ᱯᱮ ᱞᱟᱹᱭᱮᱜᱼᱟ? ᱜᱚᱴᱟ ᱫᱤᱥᱚᱢ ᱜᱮ ᱫᱟᱜᱮᱜᱼᱟᱭ, ᱠᱷᱟᱹᱞᱤ ᱱᱚᱛᱮ ᱫᱚ ᱵᱟᱝᱟ᱾ ᱤᱧ ᱫᱚ ᱟᱯᱮ ᱦᱤᱞᱤ ᱪᱮᱫ ᱮ ᱤᱢᱟᱹᱧ ᱠᱟᱱᱟ? ᱵᱟᱹᱴᱤ ᱵᱟᱨᱭᱟ ᱮᱢᱟᱫᱤᱧᱟ ᱟᱨ ᱱᱟᱦᱟᱜ ᱥᱚᱲᱮ ᱟᱹᱜᱩᱧ ᱪᱟᱞᱟᱜ ᱠᱟᱱᱟ ᱱᱟᱦᱟᱜ ᱦᱮᱞᱟ, ᱢᱟᱱᱮ ᱦᱚᱞᱟ ᱱᱟᱦᱟᱜ ᱵᱟᱹᱧ ᱪᱟᱞᱟᱣ ᱠᱟᱱᱟ, ᱟᱫᱚ ᱠᱚ ᱞᱟᱹᱭᱟ ᱥᱚᱲᱮ ᱡᱚᱢ ᱦᱤᱡᱩᱜ ᱢᱮ ᱛᱮᱦᱮᱧ, ᱤᱧ ᱟᱹᱜᱩᱭ ᱞᱟᱹᱜᱤᱫ ᱟᱨ ᱱᱤᱛᱚᱜ ᱜᱮ ᱫᱟᱠᱟᱧ ᱡᱚᱢ ᱩᱴᱷᱟᱹᱣᱮᱱᱟ, ᱱᱤᱛᱚᱜ ᱟᱨ ᱠᱚ ᱯᱷᱳᱱ ᱠᱮᱜᱼᱟ᱾ ᱛᱚᱛᱷᱟᱯᱤ ᱡᱚᱢ ᱫᱚ ᱦᱩᱭᱩᱜ ᱜᱮᱭᱟ᱾ ᱟᱨ ᱦᱚᱞᱟ ᱢᱟ ᱦᱩᱲᱩ ᱠᱚ ᱟᱹᱠᱷᱨᱤᱧ ᱠᱟᱛᱮ ᱢᱟ ᱵᱚᱞ ᱠᱷᱮᱞ ᱪᱟᱞᱟᱣ ᱦᱩᱭ ᱠᱟᱱᱟ, ᱟᱨ ᱱᱤᱛᱚᱜ ᱦᱩᱲᱩ ᱵᱟᱞᱟᱭ ᱦᱮᱡ ᱟᱠᱟᱱᱟ, ᱚᱱᱟ ᱦᱩᱲᱩ ᱱᱟᱦᱟᱜ ᱤᱫᱤᱭᱟ, ᱟᱨ ᱱᱚᱜᱼᱚ ᱱᱚᱰᱮ ᱦᱩᱲᱩ ᱱᱚᱣᱟ ᱱᱟᱦᱟᱜ 2 ᱵᱩᱨᱟᱹ ᱤᱫᱤᱭᱟ, 1 ᱠᱩᱭᱤᱱᱴᱟᱞ ᱦᱩᱭᱩᱜᱼᱟ ᱥᱮ? ᱚᱱᱟ ᱟᱹᱠᱷᱨᱤᱧ ᱦᱩᱭ ᱠᱟᱱ ᱛᱟᱦᱮᱱᱟ ᱟᱨ 1000 ᱜᱟᱱ ᱨᱮᱱᱟᱜ ᱜᱮ ᱦᱩᱭᱩᱜᱼᱟ ᱯᱟᱞᱮ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱥᱚᱲᱮ ᱟᱹᱜᱩ ᱢᱮ᱾ ᱟᱪᱪᱷᱟᱢ ᱞᱚᱦᱚᱫᱚᱜ ᱠᱟᱱ ᱫᱚᱭᱟ᱾ ᱦᱤᱡᱩᱜ ᱢᱮ ᱪᱷᱩᱣᱟ᱾ ᱟᱨ ᱱᱤᱛᱚᱜ ᱫᱚ ᱪᱟᱞᱟᱣ ᱦᱩᱭ ᱞᱮᱱ ᱜᱮ ᱦᱮᱞᱟ ᱥᱚᱲᱮ ᱟᱹᱜᱩ᱾ ᱦᱩᱭ ᱠᱟᱱᱟ ᱚᱱᱤᱞ ᱢᱮᱱᱮᱡᱟᱨ᱾ ᱦᱮᱸ, ᱟᱫᱚ ᱚᱠᱚᱭᱟ? ᱛᱚ ᱱᱚᱰᱮ ᱱᱟᱜ ᱥᱚᱲᱮ ᱤᱫᱤ ᱦᱩᱭ ᱠᱟᱱᱟ᱾ ᱦᱚᱞᱟ ᱵᱟᱭ ᱦᱮᱡ ᱦᱩᱭ ᱫᱟᱲᱮ ᱞᱮᱱᱟ᱾ ᱚᱸᱰᱮ ᱠᱚ ᱡᱚᱢ ᱵᱟᱲᱟᱭᱮᱫ ᱜᱮᱭᱟ ᱜᱤᱫᱽᱨᱟᱹ ᱠᱚ᱾ ᱮ, ᱫᱩᱲᱩᱵ ᱯᱮ, ᱡᱚᱢ ᱯᱮ, ᱱᱚᱰᱮ ᱡᱚᱢ ᱮᱢᱟ ᱠᱚᱢᱮ ᱱᱩᱠᱩ ᱫᱚ᱾ ᱱᱚᱰᱮ ᱨᱮᱱᱟᱜ ᱤᱫᱤᱭᱟᱠᱚ ᱱᱩᱠᱩ ᱫᱚ᱾ ᱡᱚᱢ ᱮᱢᱟ ᱠᱚᱢᱮ᱾ ᱟᱫᱚ ᱤᱧ ᱫᱚ ᱥᱚᱲᱮ ᱠᱚ ᱡᱚᱢ ᱵᱟᱲᱟ ᱠᱟᱛᱮ ᱱᱤᱛᱚᱜ ᱫᱚ ᱱᱟᱦᱟᱜ 10 ᱴᱟᱠᱟ ᱴᱟᱭᱤᱢ ᱦᱩᱭᱩᱜ ᱠᱟᱱᱟ, 10ᱴᱟ ᱦᱩᱭᱱᱟ᱾ ᱟᱨ ᱱᱤᱛᱚᱜ ᱤᱧ ᱫᱚ ᱫᱟᱨᱮ ᱜᱮᱫ ᱤᱧ ᱪᱟᱞᱟᱜ ᱠᱟᱱ ᱛᱟᱵᱚᱱᱟ ᱦᱮᱞᱟ᱾ ᱟᱨ ᱱᱤᱛᱚᱜ ᱫᱚ ᱱᱟᱦᱟᱜ ᱯᱷᱳᱱ ᱫᱚᱧ ᱵᱟᱹᱜᱤᱭᱟᱜ ᱠᱟᱱ ᱛᱟᱵᱚᱱᱟ, ᱟᱯᱮ ᱦᱤᱞᱤ ᱡᱩᱫᱤ ᱱᱟᱦᱟᱜ ᱵᱞᱚᱜ ᱠᱚ ᱵᱮᱱᱟᱣ ᱵᱟᱲᱟᱭ ᱠᱷᱟᱱ ᱵᱮᱥ ᱠᱟᱛᱷᱟ ᱜᱮ, ᱵᱟᱠᱷᱟᱱ ᱫᱚ ᱴᱷᱤᱠ ᱜᱮᱭᱟ ᱛᱟᱵᱚᱱᱟ᱾ ᱟᱨ ᱱᱤᱛᱚᱜ ᱫᱚᱧ ᱪᱟᱞᱟᱜ ᱠᱟᱱᱟ ᱫᱟᱨᱮ ᱜᱮᱫ, ᱠᱟᱹᱢᱤ ᱪᱟᱹᱞᱩᱭᱮᱱᱟ᱾ ᱱᱤᱛᱚᱜ ᱫᱚ ᱟᱹᱰᱤ ᱫᱩᱠ ᱨᱮᱱᱟᱜ ᱠᱟᱛᱷᱟ, ᱫᱟᱨᱮ ᱜᱮᱫ ᱞᱮ ᱪᱟᱞᱟᱣ ᱞᱮᱱᱟ, ᱢᱮᱥᱤᱱ ᱜᱮ ᱤᱭᱟᱹᱭᱮᱱᱟ, ᱚᱱᱟ ᱡᱟᱦᱟᱸ ᱜᱚᱦᱚᱲᱟᱜ ᱵᱟᱝ, ᱚᱱᱟ ᱛᱚᱯᱟᱜ ᱮᱱᱟ᱾ ᱫᱮᱠᱷᱟᱣ ᱟᱯᱮ ᱠᱟᱹᱱᱟᱹᱧ᱾ ᱱᱚᱜᱼᱚ ᱱᱚᱰᱮ ᱚᱱᱟ ᱜᱚᱦᱚᱲᱟᱜ ᱵᱟᱭ ᱛᱟᱦᱮᱱᱟ, ᱱᱚᱜᱼᱚ ᱱᱚᱣᱟ, ᱚᱱᱟ ᱛᱚᱯᱟᱜ ᱮᱱ ᱛᱟᱞᱮᱭᱟ, ᱵᱩᱡᱷᱟᱹᱣ ᱠᱮᱜᱼᱟᱢ? ᱨᱩᱣᱟᱹᱲ ᱦᱮᱡ ᱮᱱᱟ, ᱚᱱᱟ ᱡᱩᱛᱨᱟᱹᱣ ᱧᱚᱜ ᱦᱩᱭᱩᱜᱼᱟ᱾ ᱫᱟᱨᱮ ᱜᱮᱫ ᱟᱥᱟ ᱨᱟᱹᱯᱩᱫ ᱮᱱᱟ᱾ ᱛᱚ ᱴᱷᱤᱠ ᱜᱮᱭᱟ, ᱛᱟᱵᱚᱱ ᱱᱤᱛᱚᱜ ᱪᱮᱫ ᱪᱤᱠᱟᱹ ᱦᱩᱭᱩᱜ ᱠᱟᱱᱟ ᱱᱟᱦᱟᱜ᱾ ᱱᱤᱛᱚᱜ ᱫᱚ ᱱᱟᱦᱟᱜ ᱵᱟᱜᱽᱢᱩᱱᱰᱤ ᱦᱟᱴ ᱦᱤᱡᱩᱜ ᱦᱩᱭ ᱠᱟᱱᱟ ᱟᱨ ᱩᱛᱩ ᱠᱟᱹᱴᱤᱡ ᱤᱫᱤ ᱧᱚᱜ ᱦᱩᱭᱱᱟ, ᱦᱟᱹᱠᱩ ᱠᱟᱹᱴᱤᱡ ᱡᱚᱢ ᱧᱚᱜ ᱦᱩᱭᱩᱜᱼᱟ ᱛᱮᱦᱮᱧ ᱫᱚ᱾ ᱟᱨ ᱱᱚᱜᱼᱚ ᱱᱟ ᱤᱭᱟᱹ ᱢᱤᱠᱥ ᱡᱚᱢ ᱧᱚᱜ ᱦᱩᱭᱩᱜᱼᱟ᱾ ᱴᱷᱤᱠ ᱜᱮᱭᱟ ᱛᱟᱵᱚᱱ, ᱟᱨ ᱪᱮᱫ ᱠᱚ ᱱᱟᱦᱟᱜ ᱞᱤᱧ ᱦᱟᱛᱟᱣᱮᱫᱼᱟ ᱦᱟᱞᱟ᱾ ᱟᱨ ᱦᱟᱴ ᱫᱚ ᱦᱟᱸᱜ ᱱᱚᱜᱼᱚ ᱱᱚᱝᱠᱟ ᱟᱨᱟᱢᱵᱷᱚ ᱟᱠᱟᱱ ᱛᱟᱵᱚᱱᱟ, ᱟᱨ ᱫᱮᱠᱷᱟᱣ ᱟᱯᱮ ᱠᱟᱹᱱᱟᱹᱧ ᱦᱟᱴ ᱠᱟᱹᱴᱤᱡ᱾ ᱟᱣ, ᱟᱭᱥᱟ ᱪᱟᱞᱤᱪᱷᱤ᱾ ᱱᱚᱛᱮ ᱨᱮ ᱟᱲᱟᱜ ᱠᱚᱠᱚ ᱟᱹᱠᱷᱨᱤᱧᱮᱜᱼᱟ, ᱱᱚᱛᱮ ᱨᱮ ᱪᱮᱫ ᱠᱚ ᱧᱟᱢᱚᱜᱼᱟ? ᱞᱟᱹᱭ ᱠᱟᱛᱮ ᱪᱮᱫ ᱫᱚᱨᱠᱟᱨ, ᱪᱮᱫ ᱠᱚᱧ ᱤᱫᱤᱭᱟ ᱚᱱᱟᱧ ᱞᱟᱹᱭ ᱟᱯᱮᱭᱟ ᱱᱟᱦᱟᱜ ᱦᱮᱞᱟ᱾ ᱦᱟᱴ ᱨᱮᱢᱟ ᱡᱚᱛᱚᱣᱟᱜ ᱜᱮ ᱧᱟᱢᱚᱜᱼᱟ᱾ ᱦᱟᱹᱠᱩᱧ ᱤᱫᱤ ᱠᱚᱣᱟ, ᱛᱚ ᱦᱟᱹᱠᱩ ᱠᱟᱹᱴᱤᱡ ᱧᱮᱞ ᱧᱚᱜ ᱦᱩᱭᱩᱜᱼᱟ, ᱫᱮᱥᱤ ᱦᱟᱹᱠᱩ ᱱᱟᱦᱟᱜ ᱦᱮᱞᱟ᱾ ᱱᱩᱠᱩ ᱫᱚ ᱵᱟᱭ ᱤᱫᱤ ᱦᱩᱭᱩᱜᱼᱟ, ᱦᱩᱰᱤᱧ ᱦᱟᱹᱠᱩ ᱤᱫᱤ ᱦᱩᱭᱩᱜᱼᱟ᱾ ᱟᱨ ᱦᱟᱹᱠᱩ ᱴᱷᱮᱱ ᱫᱚ ᱫᱚᱢᱮ ᱵᱷᱤᱲᱚᱜ ᱜᱮᱭᱟ᱾ ᱱᱚᱰᱮ ᱱᱤᱛᱚᱜ ᱩᱰᱩᱠ ᱠᱟᱜ ᱠᱚᱣᱟ, ᱫᱚᱢᱮ ᱵᱷᱤᱲᱚᱜ ᱜᱮᱭᱟ ᱦᱟᱹᱠᱩ ᱴᱷᱮᱱ᱾ ᱱᱚᱰᱮ ᱠᱷᱩᱪᱨᱟᱹ ᱦᱟᱹᱠᱩ ᱯᱩᱨᱟᱹ ᱵᱷᱤᱲᱚ᱾ ᱤᱥ ᱥᱟᱞᱟ᱾ ᱚ᱾ ᱢᱚᱜᱟ ᱛᱚ ᱠᱚᱲᱟ ᱵᱟᱭᱟ᱾ ᱚᱱ ᱯᱮᱥᱮ ᱱᱩᱜᱼᱩ ᱱᱩᱭ ᱪᱤᱞᱤ ᱦᱟᱹᱠᱩ ᱠᱟᱱᱟᱭ? ᱱᱩᱜᱼᱩ ᱱᱩᱭ᱾ ଏଇଟା କି ମାଛ କାକ? ᱦᱳᱭ᱾ କେମିତି ଇଏ? କଣ୍ଟା ଅଛି ନା ନାଇଁ? କଣ୍ଟା ନାହିଁ। କଣ୍ଟା ନାହିଁ ନା? ଏତିକି ଟିକେ ଯେତେବେଳେ ହୁଏ କଣ୍ଟା ଥାଏ, ଯେତେବେଳେ ଛୋଟ ଛୋଟ ହୁଅନ୍ ବର୍ଷକର ଟିକେ କଣ୍ଟା ଥାଏ, ଏଇନା କଣ୍ଟା ନାହିଁ, ମୋଟା ହେଇଛି। ᱛᱚ ᱜᱤᱫᱽᱨᱟᱹ ᱢᱮᱱᱟᱜ ᱠᱚᱣᱟ ᱥᱮ, ᱚᱱᱟᱛᱮ ᱟᱫᱚ ᱢᱟᱱᱮ ᱠᱟᱱᱴᱟ ᱯᱟᱹᱪᱩᱜᱼᱟ ᱠᱚ ᱞᱟᱹᱭᱟ᱾ କେତେ କରି? କେତେ କରି, କେତେ? ଏଇଟା 500 ଦିଅ ତ᱾ ᱛᱟᱞᱟ ᱠᱤᱞᱳ ᱤᱫᱤ ᱦᱩᱭᱩᱜᱼᱟ ᱢᱤᱫᱴᱤᱡ, ᱦᱚᱯᱚᱱ ᱧᱚᱜ ᱜᱮᱭᱟ᱾ ᱛᱤᱱᱟᱹᱜ ᱦᱩᱭᱩᱜ ᱠᱟᱱᱟ? ᱦᱟᱹᱠᱩ ᱤᱫᱤ ᱦᱩᱭᱱᱟ ᱱᱤᱛᱚᱜ ᱫᱚ᱾ ᱴᱷᱤᱠ ᱜᱮᱭᱟ, ᱱᱩᱭ ᱜᱮ ᱪᱟᱞᱟᱣ ᱠᱟᱛᱮ ᱟᱭᱴᱮᱢ ᱦᱩᱭᱩᱜᱼᱟ᱾ ᱱᱤᱛᱚᱜ ᱫᱚ ᱡᱷᱤᱯᱤᱨ ᱡᱷᱤᱯᱤᱨ ᱫᱟᱜᱮᱜᱼᱟ ᱟᱨ ᱪᱟᱛᱚᱢ ᱤᱧ ᱥᱟᱵ ᱟᱠᱟᱫᱼᱟ ᱟᱨ ᱜᱟᱹᱰᱤ ᱣᱟᱞᱟ ᱱᱟᱧ ᱪᱟᱛᱚᱢᱮᱭᱟ᱾ ᱟᱨ ᱡᱤᱱᱤᱥ ᱠᱚᱫᱚ ᱠᱤᱨᱤᱧ ᱪᱟᱵᱟ ᱵᱟᱲᱟ ᱦᱩᱭᱱᱟ, ᱱᱤᱛᱚᱜ ᱫᱚ ᱚᱲᱟᱜ ᱥᱮᱱ ᱜᱮ ᱨᱩᱣᱟᱹᱲ ᱦᱩᱭᱩᱜᱼᱟ᱾ ᱟᱨ ᱱᱚᱣᱟ ᱦᱟᱴ ᱨᱮᱫᱚ ᱢᱮᱠᱥᱤᱢᱟᱢ ᱜᱟᱹᱰᱤ ᱠᱚ ᱟᱫᱚᱜᱼᱟ ᱥᱮ, ᱞᱟᱜᱮ ᱞᱟᱜᱮ ᱜᱮ ᱨᱩᱣᱟᱹᱲ ᱦᱩᱭᱩᱜ ᱠᱟᱱᱟ᱾ ᱴᱷᱤᱠ ᱜᱮᱭᱟ, ᱛᱟᱵᱚᱱ ᱚᱲᱟᱜ ᱥᱮᱱ ᱪᱟᱞᱟᱣ ᱦᱩᱭ ᱞᱮᱱ ᱜᱮ, ᱛᱟᱨᱯᱚᱨᱮ ᱱᱟᱜ ᱟᱭᱴᱮᱢ ᱵᱮᱱᱟᱣ ᱦᱩᱭᱩᱜᱼᱟ᱾ ᱳᱠᱮ᱾ ᱟᱨ ᱱᱤᱛᱚᱜ ᱫᱚ ᱦᱟᱸᱜ ᱚᱲᱟᱜ ᱤᱧ ᱥᱮᱴᱮᱨ ᱟᱠᱟᱱ ᱛᱟᱵᱚᱱᱟ ᱟᱨ ᱫᱚᱢᱮ ᱫᱟᱜᱮᱜᱼᱟᱭ ᱦᱮᱞᱟ, ᱫᱚᱢᱮ ᱫᱟᱜᱮᱜᱼᱟᱭ᱾ ᱟᱨ ᱦᱟᱹᱠᱩᱧ ᱟᱹᱜᱩ ᱠᱟᱫᱮᱭᱟ ᱟᱨ ᱟᱯᱮ ᱦᱤᱞᱤ ᱞᱟᱹᱭᱟ ᱤᱧ ᱫᱚ ᱵᱟᱹᱧ ᱥᱟᱯᱷᱟᱭᱟ᱾ ᱛᱚ ᱴᱷᱤᱠ ᱜᱮᱭᱟ ᱛᱟᱵᱚᱱ, ᱟᱨ ᱥᱟᱯᱷᱟ ᱠᱟᱛᱮ ᱱᱟᱜ ᱟᱭᱴᱮᱢ ᱦᱩᱭᱩᱜᱼᱟ᱾ ᱛᱚ ᱥᱟᱯᱷᱟᱭ ᱛᱟᱞᱟᱝ ᱟᱢ ᱥᱮ ᱵᱟᱝᱟ? ᱦᱮᱸ? ᱫᱟᱜ ᱨᱮᱦᱚᱸᱭ᱾ ᱛᱚ ᱞᱟᱹᱰᱩ ᱠᱟᱹᱴᱤᱡ ᱟᱹᱜᱩ ᱦᱩᱭ ᱠᱟᱱᱟ, ᱡᱚᱢ ᱦᱩᱭᱩᱜᱼᱟ ᱫᱮ᱾